ᱜᱟᱹᱞ, ᱞᱟᱹᱭ ᱢᱮᱥᱮ, ᱡᱟᱦᱟᱸᱭ ᱠᱩᱲᱤ ᱠᱚ ᱟᱹᱰᱤ ᱪᱚᱨᱚᱠ ᱠᱚ ᱧᱮᱞᱚᱜᱼᱟ, ᱩᱱᱠᱩ ᱫᱚ ᱤᱝᱞᱤᱥ ᱛᱮ ᱪᱮᱫ ᱠᱚ ᱢᱮᱛᱟ ᱠᱚᱣᱟ? ᱥᱮᱨ, ᱩᱱᱠᱩ ᱫᱚ ᱟᱭ ᱞᱟᱵᱷ ᱭᱩ ᱠᱚ ᱢᱮᱛᱟ ᱠᱚᱣᱟ᱾ ᱟᱪᱪᱷᱟ ᱩᱰᱜᱟᱹ, ᱞᱟᱹᱭ ᱢᱮᱥᱮ, ᱪᱮᱫ ᱡᱚᱢ ᱞᱮᱠᱷᱟᱱ ᱢᱟᱹᱱᱢᱤ ᱟᱹᱰᱤ ᱨᱟᱹᱥᱠᱟᱹ ᱠᱚ ᱵᱩᱡᱟ? ᱟᱨᱮ, ᱱᱚᱣᱟ ᱦᱚᱸ ᱵᱟᱢ ᱵᱟᱰᱟᱭᱟ, ᱪᱮᱫ ᱡᱚᱢ ᱞᱮᱠᱷᱟᱱ ᱢᱟᱹᱱᱢᱤ ᱟᱹᱰᱤ ᱨᱟᱹᱥᱠᱟᱹ ᱠᱚ ᱵᱩᱡᱟ? ᱟᱨᱮ, ᱛᱷᱟᱢᱟᱠᱩᱨ᱾ ᱪᱮᱫ ᱮᱢ ᱞᱟᱹᱭ ᱠᱮᱫᱟ, ᱛᱷᱟᱢᱟᱠᱩᱨ? ᱛᱷᱟᱢᱟᱠᱩᱨ ᱫᱚ ᱪᱤᱠᱟᱹᱛᱮ? ᱟᱨᱮ, ᱵᱟᱢ ᱧᱮᱞ ᱠᱟᱜ ᱠᱚᱣᱟ? ᱩᱱᱟᱹᱜ ᱨᱟᱹᱥᱠᱟᱹ ᱠᱚ ᱵᱩᱡᱟ, ᱩᱱᱟᱹᱜ ᱨᱟᱹᱥᱠᱟᱹ ᱠᱚ ᱵᱩᱡᱟ ᱡᱮ ᱡᱚᱢ ᱞᱟᱦᱟ ᱨᱮᱜᱮ ᱛᱤ ᱠᱚ ᱛᱷᱟᱭᱚᱭᱟ᱾ ᱟᱪᱪᱷᱟ, ᱟᱢ ᱱᱤᱛᱚᱜ ᱞᱟᱹᱭ ᱢᱮᱥᱮ, ᱠᱚᱲᱟ ᱠᱚᱣᱟᱜ ᱥᱮ ᱠᱩᱲᱤ ᱠᱚᱣᱟᱜ ᱞᱟᱡᱟᱣ ᱵᱮᱥᱤᱭᱟ? ᱟᱨᱮ, ᱱᱚᱣᱟ ᱢᱟᱛᱚ ᱥᱤᱢᱯᱤᱞ, ᱠᱚᱲᱟ ᱠᱚᱣᱟᱜ ᱞᱟᱡᱟᱣ ᱵᱮᱥᱤᱭᱟ᱾ ᱠᱚᱲᱟ ᱠᱚᱣᱟᱜ ᱞᱟᱡᱟᱣ ᱵᱮᱥᱤᱭᱟ? ᱟᱪᱪᱷᱟ, ᱞᱟᱹᱭ ᱢᱮᱥᱮ, ᱪᱤᱠᱟᱹᱛᱮ ᱵᱮᱥᱤᱭᱟ? ᱟᱨᱮ, ᱧᱮᱞ ᱢᱮᱥᱮ, ᱱᱮᱛᱟᱨᱟᱜ ᱥᱤᱱᱮᱢᱟ ᱨᱮ ᱠᱩᱲᱤ ᱠᱚᱫᱚ ᱦᱩᱰᱤᱧ ᱦᱩᱰᱤᱧ ᱟᱝᱨᱚᱵ ᱯᱮᱱ ᱜᱮᱠᱚ ᱦᱚᱨᱚᱜ ᱮᱫᱟ, ᱢᱮᱱᱠᱷᱟᱱ ᱠᱚᱲᱟ ᱠᱚᱫᱚ ᱯᱷᱩᱞ ᱯᱮᱱ ᱜᱮᱠᱚ ᱦᱚᱨᱚᱜ ᱮᱫᱟ᱾ ᱟᱪᱪᱷᱟ ᱩᱰᱜᱟᱹ, ᱢᱤᱫᱴᱮᱱ ᱠᱚᱥᱪᱮᱱ ᱨᱮᱭᱟᱜ ᱮᱱᱥᱟᱨ ᱤᱢᱟᱹᱧ ᱢᱮᱥᱮ᱾ ᱦᱳᱭ, ᱢᱟ ᱞᱟᱹᱭ ᱢᱮ, ᱪᱮᱫ ᱠᱚᱥᱪᱮᱱ? ᱟᱪᱪᱷᱟ, ᱞᱟᱹᱭ ᱢᱮᱥᱮ, ᱰᱨᱟᱭᱵᱷᱟᱨ ᱟᱨ ᱠᱚᱱᱰᱟᱠᱴᱟᱨ ᱢᱩᱫᱽᱨᱮ ᱪᱮᱫ ᱯᱷᱟᱨᱟᱠ ᱢᱮᱱᱟᱜᱼᱟ? ᱟᱨᱮ, ᱱᱚᱣᱟ ᱢᱟᱛᱚ ᱟᱹᱰᱤ ᱟᱞᱜᱟ ᱜᱮᱭᱟ᱾ ᱠᱚᱱᱰᱟᱠᱴᱟᱨ ᱡᱟᱹᱯᱤᱫ ᱞᱮᱠᱷᱟᱱ ᱚᱠᱚᱭᱟᱜ ᱦᱚᱸ ᱴᱤᱠᱤᱴ ᱵᱟᱝ ᱠᱟᱴᱟᱜᱼᱟ, ᱢᱮᱱᱠᱷᱟᱱ ᱰᱨᱟᱭᱵᱷᱟᱨ ᱡᱟᱹᱯᱤᱫ ᱞᱮᱠᱷᱟᱱ ᱥᱟᱱᱟᱢ ᱠᱚᱣᱟᱜ ᱴᱤᱠᱤᱴ ᱠᱟᱴᱟᱜᱼᱟ᱾ ᱟᱨᱮ ᱣᱟᱦ, ᱱᱩᱭ ᱫᱚᱭᱟ ᱚᱠᱚᱭᱭᱟ? ᱟᱨᱮ ᱤᱧ ᱫᱚᱭᱟ, ᱤᱧ ᱜᱮ᱾ ᱟᱪᱪᱷᱟ ᱩᱰᱜᱟᱹ, ᱢᱚᱬᱮ ᱜᱚᱴᱮᱱ ᱯᱨᱟᱱᱤ ᱨᱮᱭᱟᱜ ᱧᱩᱛᱩᱢ ᱞᱟᱹᱭ ᱢᱮᱥᱮ᱾ ᱥᱮᱨ, ᱢᱚᱬᱮ ᱜᱚᱴᱮᱱ ᱯᱨᱟᱱᱤ ᱨᱮᱭᱟᱜ ᱧᱩᱛᱩᱢ? ᱦᱳᱭ ᱭᱟ ᱦᱳᱭ, ᱢᱚᱬᱮ ᱜᱚᱴᱮᱱ ᱯᱨᱟᱱᱤ ᱨᱮᱭᱟᱜ ᱧᱩᱛᱩᱢ ᱞᱟᱹᱭ ᱢᱮ᱾ ᱥᱮᱨ, ᱢᱚᱬᱮ ᱜᱚᱴᱮᱱ ᱯᱨᱟᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱜᱩᱰᱩ᱾ ᱟᱪᱪᱷᱟ, ᱜᱩᱰᱩ᱾ ᱟᱨ ᱯᱚᱱᱭᱟ ᱨᱮᱭᱟᱜ ᱞᱟᱹᱭ᱾ ᱥᱮᱨ, ᱟᱨ ᱯᱚᱱᱭᱟ ᱨᱮᱭᱟᱜ ᱧᱩᱛᱩᱢ, ᱥᱮᱨ, ᱯᱚᱱᱭᱟ ᱨᱮᱭᱟᱜ ᱧᱩᱛᱩᱢ ᱫᱚ ᱦᱩᱭᱩᱜ ᱠᱟᱱᱟ ᱜᱩᱰᱩ ᱟᱡ ᱵᱟ, ᱜᱩᱰᱩ ᱟᱡ ᱜᱚ, ᱜᱩᱰᱩ ᱟᱡ ᱵᱟᱹᱦᱩ, ᱜᱩᱰᱩ ᱨᱮᱱ ᱜᱤᱫᱽᱨᱟᱹ᱾